ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫᱟ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱱᱤᱛᱚᱜ ᱵᱟᱡᱟᱜ ᱠᱟᱱᱟ 10:30 ᱴᱟ ᱜᱟᱱ᱾ ᱟᱨ ᱥᱳᱱᱟ ᱫᱚ ᱵᱟᱹᱱᱩᱭᱟ, ᱥᱳᱱᱟ ᱫᱚ ᱥᱮᱱ ᱟᱠᱟᱱᱟ ᱠᱟᱹᱢᱤ ᱛᱮ᱾ ᱮᱠᱪᱩᱭᱮᱞᱤ ᱥᱮᱛᱟᱜ ᱥᱮᱛᱟᱜ ᱵᱮᱨᱮᱫ ᱠᱟᱛᱮ ᱜᱮ ᱤᱧ ᱫᱚ ᱠᱟᱹᱢᱤ ᱨᱮ ᱞᱟᱜᱟᱣ ᱞᱮᱱᱟᱹᱧ, ᱟᱨ ᱚᱱᱟ ᱠᱷᱟᱹᱛᱤᱨ ᱛᱮ ᱤᱧ ᱫᱚ ᱡᱤᱢ ᱦᱚᱸ ᱛᱮᱦᱮᱧ ᱵᱟᱝ ᱥᱮᱱ ᱫᱟᱲᱮ ᱞᱮᱫᱟᱹᱧ᱾ ᱟᱨ ᱥᱳᱱᱟ ᱮᱠᱞᱟ ᱜᱮ ᱡᱤᱢ ᱫᱚ ᱥᱮᱱ ᱞᱮᱱᱟᱭ᱾ ᱟᱨ ᱡᱤᱢ ᱠᱷᱚᱱ ᱦᱮᱡ ᱵᱟᱲᱟ ᱠᱟᱛᱮ, ᱴᱤᱯᱷᱤᱱ ᱠᱚ ᱡᱚᱢ ᱵᱟᱲᱟ ᱠᱟᱛᱮ, ᱛᱟᱨᱯᱚᱨ ᱩᱱᱤ ᱟᱡᱟᱜ ᱠᱟᱹᱢᱤ ᱞᱟᱹᱜᱤᱫ ᱩᱰᱩᱠ ᱦᱩᱭᱱᱟᱭ᱾ ᱟᱨ ᱤᱧ ᱱᱤᱛᱚᱜ ᱠᱟᱹᱴᱤᱡ ᱪᱩᱞᱩᱝ ᱚᱠᱛᱚ ᱧᱟᱢ ᱟᱠᱟᱫᱟᱹᱧ, ᱛᱚ ᱟᱯᱮ ᱥᱟᱶᱛᱮ ᱨᱚᱯᱚᱲ ᱨᱚᱯᱚᱲ ᱛᱮ ᱠᱟᱹᱴᱤᱡ ᱠᱟᱹᱴᱤᱡ ᱪᱟ ᱵᱮᱱᱟᱣ ᱟᱹᱜᱩ ᱠᱟᱹᱧ᱾ ᱟᱨ ᱱᱚᱣᱟ ᱫᱚ ᱩᱭᱫᱟᱣᱩᱴ ᱥᱩᱜᱟᱨ, ᱪᱤᱱᱤ ᱫᱚ ᱵᱟᱝ ᱢᱮᱥᱟ ᱟᱠᱟᱫᱟᱹᱧ᱾ ᱛᱚᱵᱮ ᱢᱤᱴᱷᱟ ᱞᱟᱹᱜᱤᱫ ᱫᱚ ᱠᱟᱹᱴᱤᱡ ᱪᱩᱞᱩᱝ ᱫᱚ ᱢᱮᱥᱟ ᱦᱩᱭᱩᱜᱼᱟ, ᱛᱚ ᱠᱟᱹᱴᱤᱡ ᱪᱩᱞᱩᱝ ᱢᱚᱫᱷᱩ ᱢᱮᱥᱟ ᱟᱠᱟᱫᱟᱹᱧ᱾ ᱢᱟᱱᱮ ᱪᱟ ᱮᱛᱚ ᱵᱮᱥ ᱵᱩᱡᱷᱟᱹᱜ ᱜᱤᱭᱟᱹᱧ, ᱠᱤᱱᱛᱩ ᱥᱳᱱᱟ ᱡᱮᱦᱮᱛᱩ ᱵᱟᱭ ᱧᱩᱭ ᱜᱮᱭᱟ, ᱚᱱᱟ ᱠᱷᱟᱹᱛᱤᱨ ᱛᱮ ᱤᱧ ᱦᱚᱸ ᱵᱟᱹᱭ ᱵᱟᱹᱭ ᱛᱮ ᱟᱲᱟᱜ ᱞᱮᱭ᱾ ᱢᱮᱱᱠᱷᱟᱱ ᱛᱟᱞᱟ ᱛᱟᱞᱟ ᱨᱮ ᱵᱚᱦᱚᱜ ᱠᱚ ᱥᱟᱵ ᱞᱮᱠᱷᱟᱱ ᱛᱚ ᱛᱟᱞᱟ ᱛᱟᱞᱟ ᱨᱮ ᱧᱩ ᱦᱩᱭᱩᱜ ᱜᱮᱭᱟ᱾ ᱛᱚ ᱚᱱᱠᱟ ᱜᱮ ᱠᱟᱹᱢᱤ ᱠᱟᱹᱢᱤ ᱛᱮ ᱠᱟᱹᱴᱤᱡ ᱪᱩᱞᱩᱝ ᱞᱟᱸᱜᱟ ᱪᱟᱵᱟ ᱟᱠᱟᱱᱟᱹᱧ, ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱪᱟ ᱧᱩ ᱧᱩ ᱛᱮ ᱟᱯᱮ ᱥᱟᱞᱟᱜ ᱨᱚᱯᱚᱲ ᱞᱮᱜᱤᱧ, ᱟᱨ ᱪᱟ ᱧᱩ ᱞᱮᱠᱷᱟᱱ ᱠᱟᱹᱴᱤᱡ ᱵᱚᱦᱚᱜ ᱦᱟᱹᱥᱩ ᱦᱚᱸ ᱠᱚᱢᱚᱜᱼᱟ᱾ ᱟᱨ ᱠᱟᱹᱢᱤ ᱵᱚᱞᱛᱮ ᱮᱠᱷᱚᱱᱳ ᱟᱹᱰᱤ ᱜᱟᱱ ᱠᱟᱹᱢᱤ ᱠᱚᱨᱟᱣ ᱠᱟᱹᱧ, ᱟᱹᱰᱤ ᱜᱟᱱ ᱠᱤᱪᱷᱩ ᱵᱟᱝ ᱠᱚᱨᱟᱣ ᱠᱟᱹᱧ, ᱡᱮᱢᱚᱱ ᱱᱚᱣᱟ ᱠᱚ ᱠᱟᱹᱴᱤᱡ ᱪᱮᱧᱡᱽ ᱟᱠᱟᱧ, ᱱᱚᱣᱟ ᱠᱚ ᱠᱟᱹᱴᱤᱡ ᱪᱩᱞᱩᱝ, ᱱᱚᱣᱟ ᱠᱚ ᱡᱷᱚᱛᱚ ᱜᱩᱪᱷᱟᱹ ᱠᱟᱹᱧ, ᱥᱚᱡᱟᱨ ᱟᱠᱟᱧ ᱵᱮᱥ ᱞᱮᱠᱟ᱾ ᱛᱟᱨᱯᱚᱨ ᱱᱚᱣᱟ ᱠᱚ ᱡᱷᱚᱛᱚ ᱫᱷᱩᱲᱤ ᱪᱟᱵᱟ ᱞᱮᱱᱟ, ᱚᱱᱟ ᱠᱚ ᱡᱷᱚᱛᱚ ᱥᱚᱡᱟᱨ ᱟᱠᱟᱧ ᱴᱷᱤᱠ ᱢᱚᱛᱚ, ᱯᱟᱨᱪᱷᱟ ᱟᱠᱟᱧ᱾ ᱟᱨ ᱱᱚᱣᱟ ᱴᱮᱵᱤᱞ ᱨᱮᱦᱚᱸ ᱱᱚᱣᱟ ᱪᱮᱧᱡᱽ ᱟᱠᱟᱧ, ᱢᱟᱱᱮ ᱱᱚᱣᱟ ᱡᱮ ᱚᱠᱟ ᱠᱚᱵᱷᱟᱨ ᱛᱟᱦᱮᱸ ᱞᱮᱱᱟ ᱚᱱᱟ ᱠᱚ ᱪᱮᱧᱡᱽ ᱠᱟᱛᱮ ᱱᱚᱣᱟ ᱠᱚ ᱫᱚᱦᱚ ᱠᱟᱹᱧ᱾ ᱟᱨ ᱱᱚᱣᱟ ᱠᱚ ᱮᱠᱷᱚᱱᱳ ᱴᱷᱤᱠ ᱴᱷᱟᱠ ᱵᱟᱝ ᱫᱚᱦᱚ ᱠᱟᱹᱧ᱾ ᱟᱨ ᱱᱚᱣᱟ ᱡᱤᱱᱤᱥᱴᱟ ᱱᱚᱰᱮ ᱛᱟᱦᱮᱸ ᱞᱮᱱᱟ, ᱛᱚ ᱣᱟᱭᱯᱷᱟᱭ ᱱᱚᱣᱟ ᱢᱮᱥᱤᱱ ᱴᱟ ᱱᱚᱰᱮ ᱟᱹᱜᱩ ᱠᱟᱹᱧ, ᱵᱟᱥ ᱱᱚᱣᱟ ᱠᱚ᱾ ᱟᱨ ᱵᱮᱰ ᱴᱟ ᱠᱷᱟᱹᱞᱤ ᱱᱚᱣᱟ ᱮᱭ ᱠᱟᱨᱚᱱ ᱛᱮ ᱵᱟᱝ ᱦᱟᱴᱟ ᱠᱟᱹᱧ, ᱠᱟᱨᱚᱱ ᱱᱚᱣᱟ ᱨᱮ ᱯᱩᱨᱟᱹ ᱡᱷᱩᱞ ᱡᱷᱩᱞ ᱯᱩᱨᱟᱹ ᱛᱟᱦᱮᱸ ᱞᱮᱱᱟ, ᱚᱱᱟ ᱠᱚ ᱡᱷᱩᱞ ᱠᱚ ᱡᱚᱛᱚ ᱥᱟᱯᱷᱟ ᱠᱟᱹᱧ᱾ ᱛᱚ ᱚᱱᱟ ᱠᱷᱟᱹᱛᱤᱨ ᱛᱮ ᱱᱚᱣᱟ ᱫᱚ ᱵᱟᱝ, ᱢᱟᱱᱮ ᱥᱟᱦᱟ ᱠᱟᱹᱧ᱾ ᱱᱚᱣᱟ ᱨᱮ ᱡᱷᱩᱞ ᱡᱮᱦᱮᱛᱩ ᱧᱩᱨᱩᱜᱼᱟ, ᱚᱱᱟ ᱠᱷᱟᱹᱛᱤᱨ ᱛᱮ ᱵᱮᱥᱟ ᱡᱩᱫᱤ ᱟᱴᱮᱫ ᱠᱟᱹᱧ ᱛᱚ ᱱᱚᱣᱟ ᱪᱮᱛᱟᱱ ᱨᱮᱜᱮ ᱧᱩᱨ ᱠᱚᱜᱼᱟ, ᱚᱱᱟ ᱠᱷᱟᱹᱛᱤᱨ ᱛᱮ ᱱᱚᱣᱟ ᱫᱚ ᱱᱤᱛᱚᱜ ᱪᱟ ᱧᱩ ᱯᱚᱨᱮ ᱱᱚᱣᱟᱴᱟ ᱪᱮᱧᱡᱽ ᱟᱹᱧ ᱱᱟᱦᱟᱜ ᱵᱮᱰ ᱴᱟ᱾ ᱵᱮᱰ ᱴᱟ ᱪᱮᱧᱡᱽ ᱠᱟᱛᱮ ᱚᱲᱟᱜ ᱴᱟ ᱠᱟᱹᱴᱤᱡ ᱡᱚᱜ ᱦᱩᱭᱩᱜᱼᱟ, ᱡᱚᱜ ᱞᱮᱠᱷᱟᱱ ᱜᱮ ᱟᱨ ᱯᱳᱪᱷᱟ ᱫᱮᱠᱷᱤ ᱛᱮᱦᱮᱧ ᱯᱳᱪᱷᱟᱭᱤᱧ, ᱵᱟᱝᱠᱷᱟᱱ ᱦᱚᱸ ᱡᱟᱹᱥᱛᱤ ᱡᱩᱫᱤ ᱵᱮᱥ ᱵᱟᱝ ᱵᱩᱡᱷᱟᱹᱧ ᱛᱟᱦᱞᱮ ᱜᱟᱯᱟ ᱯᱳᱪᱷᱟᱭᱤᱧ ᱱᱟ᱾ ᱛᱚ ᱚᱲᱟᱜ ᱴᱟ ᱡᱚᱜ ᱦᱩᱭᱩᱜᱼᱟ ᱟᱨ ᱵᱮᱰ ᱴᱟ ᱪᱮᱧᱡᱽ ᱦᱩᱭᱩᱜᱼᱟ, ᱵᱟᱥ ᱱᱚᱣᱟ ᱜᱮ ᱤᱧᱟᱹᱜ ᱠᱟᱹᱢᱤ ᱱᱤᱛᱚᱜ᱾ ᱟᱨ ᱦᱳᱭ, ᱛᱟᱨᱯᱚᱨᱮ ᱠᱟᱹᱴᱤᱡ ᱰᱟᱹᱞᱤᱭᱟ ᱵᱟᱹᱭᱥᱟᱹᱣ ᱦᱩᱭᱩᱜᱼᱟ᱾ ᱠᱤᱪᱷᱩ ᱫᱤᱱ ᱯᱚᱨᱮ ᱜᱮ ᱧᱮᱞ ᱫᱟᱲᱮᱭᱟᱜ ᱯᱮ ᱱᱟᱦᱟᱜ, ᱟᱹᱞᱤᱧ ᱠᱟᱹᱴᱤᱡ ᱪᱩᱞᱩᱝ ᱪᱟᱞᱟᱜ ᱟᱹᱞᱤᱧ ᱱᱟᱦᱟᱜ ᱯᱮᱲᱟ ᱚᱲᱟᱜ ᱥᱮᱱ᱾ ᱟᱨ ᱮᱠᱪᱩᱭᱮᱞᱤ ᱯᱮᱲᱟ ᱚᱲᱟᱜ ᱥᱮᱱ ᱥᱮᱱ ᱞᱮᱠᱷᱟᱱ ᱰᱟᱭᱮᱴ ᱢᱟ ᱜᱚᱱᱰᱚᱜᱳᱞᱚᱜ ᱜᱮᱭᱟ᱾ ᱟᱨ ᱮᱠᱪᱩᱭᱮᱞᱤ ᱡᱩᱫᱤ ᱟᱹᱞᱤᱧ ᱰᱟᱭᱮᱴ ᱨᱮ ᱛᱟᱦᱮᱱᱟᱞᱤᱧ ᱟᱨ ᱦᱩᱴ ᱜᱮ ᱡᱩᱫᱤ ᱰᱟᱭᱮᱴ ᱪᱷᱟᱲᱟ ᱢᱟᱱᱮ ᱮᱴᱟᱜ ᱠᱤᱪᱷᱩ ᱡᱚᱢᱟᱞᱤᱧ, ᱛᱚ ᱦᱚᱲᱢᱚ ᱠᱚᱨᱮ ᱵᱟᱝ ᱮᱰᱡᱟᱥᱴᱚᱜ ᱜᱮᱭᱟ᱾ ᱚᱱᱟ ᱠᱷᱟᱹᱛᱤᱨ ᱛᱮ ᱵᱟᱨ ᱯᱮ ᱫᱤᱱ ᱞᱟᱦᱟ ᱠᱷᱚᱱ ᱜᱮ ᱠᱟᱹᱴᱤᱡ ᱪᱩᱞᱩᱝ ᱮᱰᱡᱟᱥᱴ ᱞᱟᱹᱜᱤᱫ ᱡᱚᱢ ᱦᱩᱭᱩᱜ ᱠᱟᱱᱟ, ᱠᱟᱹᱴᱤᱡ ᱠᱟᱹᱴᱤᱡ, ᱡᱟᱹᱥᱛᱤ ᱫᱚ ᱵᱟᱝᱟ᱾ ᱟᱫᱚ ᱫᱟᱠᱟ ᱫᱚ ᱵᱟᱝ ᱡᱚᱢᱟᱭ, ᱥᱳᱱᱟ ᱫᱚ ᱞᱟᱹᱭ ᱦᱚᱴᱚ ᱠᱟᱭ ᱡᱮ ᱫᱟᱠᱟ ᱫᱚ ᱵᱟᱭ ᱡᱚᱢᱟᱭ, ᱨᱩᱴᱤ ᱵᱟᱝᱠᱷᱟᱱ ᱫᱟᱹᱞᱤᱭᱟ ᱵᱮᱱᱟᱣ᱾ ᱟᱫᱚ ᱨᱩᱴᱤ ᱫᱚ ᱱᱤᱛᱚᱜ ᱚᱠᱚᱭ ᱵᱮᱱᱟᱭᱟ? ᱨᱩᱴᱤ ᱫᱚ ᱵᱟᱝ ᱵᱮᱱᱟᱣ ᱤᱧ ᱱᱟ, ᱫᱟᱹᱞᱤᱭᱟ ᱜᱮ ᱵᱮᱱᱟᱣ ᱤᱧ ᱱᱟ᱾ ᱛᱚ ᱪᱚᱞᱚ, ᱱᱚᱣᱟ ᱪᱟ ᱠᱚ ᱧᱩ ᱠᱟᱛᱮ, ᱱᱚᱣᱟ ᱠᱚ ᱜᱩᱪᱷᱟᱹ ᱵᱟᱲᱟ ᱠᱟᱛᱮ, ᱛᱟᱨᱯᱚᱨ ᱫᱟᱹᱞᱤᱭᱟ ᱵᱮᱱᱟᱣ ᱥᱚᱢᱚᱭ ᱫᱮᱠᱷᱟᱭ ᱯᱮᱭᱟᱹᱧ ᱦᱟᱸᱜ᱾ ᱱᱚᱜᱼᱚᱭ ᱱᱚᱰᱮ ᱫᱟᱹᱞᱤᱭᱟ ᱵᱟᱹᱭᱥᱟᱹᱣ ᱦᱩᱭ ᱠᱟᱹᱧ᱾ ᱛᱮᱦᱮᱧ ᱫᱚ ᱟᱨ ᱪᱮᱫ ᱫᱚ ᱵᱟᱝ ᱪᱚᱸᱫᱟᱭᱟᱹᱧ, ᱱᱚᱣᱟ ᱜᱮ ᱫᱟᱹᱞᱤᱭᱟ ᱟᱨ ᱥᱟᱶᱛᱮ ᱠᱟᱹᱴᱤᱡ ᱪᱩᱞᱩᱝ ᱵᱤᱞᱤ ᱯᱷᱨᱟᱭᱟᱹᱧ ᱦᱟᱸᱜ᱾ ᱛᱚ ᱵᱤᱞᱤ ᱵᱷᱟᱡᱟ ᱥᱟᱞᱟᱜ ᱡᱚᱢ ᱟᱹᱰᱤ ᱡᱳᱨ ᱵᱮᱥ ᱵᱩᱡᱷᱟᱹᱜ ᱜᱮᱭᱟ᱾ ᱟᱨ ᱥᱟᱶᱛᱮ ᱵᱮᱸᱜᱟᱲ ᱛᱟᱦᱮᱸ ᱞᱮᱱᱠᱷᱟᱱ ᱠᱟᱹᱴᱤᱡ ᱪᱩᱞᱩᱝ ᱵᱷᱟᱡᱟ ᱠᱮᱭᱟᱹᱧ ᱛᱮ, ᱢᱮᱱᱠᱷᱟᱱ ᱵᱮᱸᱜᱟᱲ ᱢᱟ ᱵᱟᱝ ᱛᱟᱦᱮᱸ ᱞᱮᱱᱟ᱾ ᱛᱚ ᱛᱮᱦᱮᱧ ᱫᱚ ᱱᱚᱣᱟ ᱵᱟᱨᱭᱟ ᱠᱷᱟᱱ ᱜᱮ ᱦᱩᱭᱩᱜᱼᱟ ᱱᱟᱦᱟᱜ ᱛᱤᱠᱤᱱ ᱨᱮᱱᱟᱜ᱾ ᱵᱷᱟᱜᱮ? ᱱᱮ᱾ ᱛᱮᱦᱮᱧ ᱫᱚ ᱱᱤᱛᱚᱜ ᱪᱷᱩᱴᱤ ᱠᱟᱛᱮ ᱜᱮ ᱦᱮᱡ ᱮᱱᱟᱢ ᱥᱮ? ᱵᱟᱝ, ᱵᱟᱝ, ᱟᱨᱚ ᱪᱟᱞᱟᱜ ᱤᱧ ᱦᱟᱸᱜ᱾ ᱚ ᱦᱚᱸ᱾ ᱛᱚ ᱱᱚᱣᱟ ᱡᱮ ᱦᱚᱞᱟ ᱠᱤᱨᱤᱧ ᱞᱤᱧ ᱚᱱᱟᱴᱟ ᱧᱮᱞ ᱦᱩᱭᱩᱜᱼᱟ, ᱧᱮᱞ ᱟᱠᱟᱫᱟᱢ ᱚᱸᱰᱮ? ᱱᱚᱣᱟ ᱫᱚ ᱟᱵᱟᱨ ᱪᱮᱫ? ᱱᱚᱣᱟ ᱫᱚ ᱟᱢ ᱞᱟᱹᱜᱤᱫ ᱫᱚ ᱵᱟᱝ ᱠᱟᱱᱟ᱾ ᱪᱮᱫ ᱠᱚ ᱟᱹᱜᱩ ᱠᱟᱜ ᱱᱚᱣᱟ ᱠᱚᱫᱚ? ᱚᱦᱚ, ᱡᱟᱦᱟᱱᱟᱜ ᱜᱮ ᱟᱢ ᱞᱟᱹᱜᱤᱫ ᱵᱟᱝ ᱠᱟᱱᱟ ᱞᱟᱹᱭ ᱠᱮᱜ ᱤᱧ, ᱵᱟᱥ ᱟᱢ ᱫᱚᱦᱚ ᱠᱟᱜ ᱢᱮ ᱦᱟᱸᱜ᱾ ᱛᱟᱭᱱᱚᱢ ᱛᱮ ᱱᱟᱜ ᱧᱮᱞᱟᱢ᱾ ᱟᱨᱮ ᱠᱷᱩᱞᱟᱹ, ᱱᱚᱣᱟ ᱧᱮᱞ ᱞᱮ, ᱚᱸᱰᱮ ᱪᱮᱠ ᱞᱮᱟᱢ? ᱵᱟᱝ, ᱵᱟᱝ᱾ ᱫᱮᱠᱷᱤ᱾ ᱭᱮᱥ, ᱴᱷᱤᱠ ᱟᱪᱷᱮ᱾ ᱯᱷᱩᱞ ᱯᱮᱱᱴ ᱛᱟᱦᱮᱸ ᱞᱮᱱᱟ, ᱦᱟᱯ ᱯᱮᱱᱴ ᱠᱟᱛᱮ ᱦᱮᱡ᱾ ᱦᱟᱯ ᱯᱮᱱᱴ ᱫᱚ ᱵᱟᱝᱟ, ᱯᱷᱩᱞ ᱛᱟᱦᱮᱸ ᱞᱮᱱᱟ, ᱦᱟᱯ ᱦᱚᱪᱚ ᱠᱟᱹᱧ᱾ ᱚᱱᱟ ᱫᱚᱛᱚ ᱦᱟᱞᱠᱟ᱾ ᱚ, ᱱᱚᱣᱟ ᱫᱚ ᱮᱠᱥᱴᱨᱟ ᱞᱩᱜᱽᱲᱤ ᱮᱢ ᱠᱟᱭ ᱵᱟᱝ? ᱵᱮᱥ, ᱱᱚᱣᱟ ᱮᱠᱥᱴᱨᱟ ᱛᱟᱦᱮᱸ ᱞᱮᱱᱟ, ᱚᱱᱟ ᱟᱹᱜᱩ ᱠᱟᱜ᱾ ᱟᱨ ᱱᱚᱣᱟ ᱪᱮᱫ ᱠᱚ ᱟᱹᱜᱩ ᱠᱟᱜ, ᱤᱧ ᱠᱟᱹᱴᱤᱡ ᱧᱮᱞ ᱞᱮᱜᱤᱧ᱾ ᱤᱧ ᱞᱟᱹᱜᱤᱫ ᱡᱚᱢᱟᱜ ᱠᱚ ᱟᱹᱜᱩ ᱠᱟᱜ᱾ ᱧᱮᱞ ᱜᱮᱭᱟ᱾ ᱳ ᱵᱟᱵᱟ, ᱵᱤᱞᱤ, ᱥᱚᱥ, ᱱᱚᱣᱟ ᱠᱚ ᱪᱮᱫ? ᱯᱮᱥᱴ᱾ ᱱᱚᱣᱟ ᱪᱮᱫ ᱟᱴᱟ ᱟᱴᱟ ᱵᱩᱡᱷᱟᱹᱜ ᱠᱟᱱᱟ, ᱪᱮᱫ ᱠᱟᱱᱟ ᱚᱱᱟ? ᱚᱱᱟ ᱠᱷᱟᱹᱛᱤᱨ ᱛᱮ ᱟᱢ ᱠᱩᱞᱤᱭᱮᱫ ᱟᱢ ᱯᱷᱳᱱ ᱠᱟᱛᱮ ᱡᱮ ᱪᱤᱞ ᱫᱚ ᱪᱟᱵᱟ ᱠᱮᱜ ᱟᱢ ᱥᱮ ᱢᱮᱱᱟᱜ ᱜᱮᱭᱟ, ᱵᱩᱡᱷᱟᱹᱣ ᱠᱮᱜ ᱟᱹᱧ ᱮᱵᱟᱨ᱾ ᱡᱮ ᱮᱵᱟᱨ ᱵᱩᱡᱷᱟᱹᱣ ᱧᱟᱢ ᱠᱟᱹᱧ, ᱚᱱᱟ ᱱᱚᱣᱟ ᱧᱮᱞ ᱠᱟᱛᱮ ᱜᱮ ᱵᱩᱡᱷᱟᱹᱣ ᱧᱟᱢ ᱠᱟᱹᱧ᱾ ᱚᱱᱟ ᱠᱷᱟᱹᱛᱤᱨ ᱛᱮ ᱦᱮᱱᱟᱝ ᱠᱷᱚᱱ ᱠᱩᱞᱤᱭᱮᱫ ᱟᱢ ᱵᱟ ᱡᱮ ᱪᱤᱠᱮᱱ ᱢᱮᱱᱟᱜᱼᱟ ᱥᱮ ᱵᱟᱹᱱᱩᱜᱼᱟ, ᱚᱱᱟ ᱦᱚᱸ ᱠᱤᱨᱤᱧ ᱛᱟᱨᱟ ᱠᱮᱜ ᱟᱢ, ᱛᱟᱭ ᱛᱚ? ᱟᱪᱪᱷᱟ, ᱪᱮᱫ ᱥᱯᱮᱥᱟᱞ ᱮᱠᱴᱩ ᱟᱸᱡᱚᱢ ᱞᱟᱹᱜᱤᱫ? ᱚᱱᱟ ᱫᱚ ᱥᱤᱠᱨᱮᱴ᱾ ᱦᱳᱭ᱾ ᱯᱩᱨᱟᱹ ᱵᱞᱟᱥᱤᱝ ᱪᱟᱹᱞᱩ ᱠᱟᱱᱟ᱾ ᱴᱷᱤᱠ ᱜᱮᱭᱟ, ᱛᱚᱵᱮ ᱟᱢ ᱯᱷᱨᱮᱥ ᱟᱯ ᱢᱮ, ᱱᱤᱛᱚᱜ ᱫᱟᱠᱟ ᱮᱢᱟᱢ ᱠᱟᱹᱱᱟᱹᱧ᱾ ᱡᱚᱢ ᱞᱟᱹᱜᱤᱫ ᱟᱨᱚ ᱟᱹᱰᱤ ᱜᱟᱱ ᱠᱟᱹᱢᱤ ᱢᱮᱱᱟᱜᱼᱟ ᱱᱤᱛᱚᱜ᱾ ᱟᱵᱟᱨ ᱪᱟᱞᱟᱜ ᱟᱢ ᱛᱚ? ᱦᱳᱭ, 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 ᱦᱳᱭ᱾ ᱚ, ᱛᱮᱦᱮᱧ ᱫᱚ ᱪᱷᱩᱴᱤ ᱠᱟᱛᱮ ᱵᱟᱭ ᱠᱟᱱᱟ, ᱟᱨ ᱢᱤᱫ ᱡᱟᱭᱜᱟ ᱪᱟᱞᱟᱜ ᱟᱭ ᱡᱚᱢ ᱵᱟᱲᱟ ᱠᱟᱛᱮ, ᱛᱚ ᱪᱚᱞᱚ᱾ ᱛᱤᱥ ᱦᱚᱸ ᱵᱟᱛᱷᱨᱩᱢ ᱜᱮ ᱵᱟᱭ ᱥᱟᱯᱷᱟᱭ ᱜᱮᱭᱟᱭ, ᱟᱨ ᱛᱮᱦᱮᱧ ᱵᱟᱛᱷᱨᱩᱢ ᱨᱮ ᱪᱮᱫ ᱠᱚᱪᱚ ᱟᱸᱠᱟ ᱵᱟᱲᱟᱭᱮᱫᱟᱭ᱾ ᱢᱟᱱᱮ ᱱᱩᱭᱟᱜ ᱠᱟᱨᱛᱩᱛ ᱠᱷᱟᱹᱞᱤ ᱧᱮᱞ ᱛᱟᱵᱚᱱ ᱯᱮ, ᱤᱧ ᱮᱠᱞᱟ ᱪᱮᱫᱟᱜ ᱧᱮᱞᱟᱹᱧ? ᱟᱯᱮ ᱦᱚᱸ ᱠᱟᱹᱴᱤᱡ ᱠᱟᱹᱴᱤᱡ ᱧᱮᱞ ᱛᱟᱵᱚᱱ ᱯᱮ᱾ ᱚᱸᱰᱮ ᱫᱚᱦᱚ ᱠᱟᱜ ᱢᱮ ᱱᱚᱨᱢᱟᱞ ᱜᱮ᱾ ᱪᱮᱫ? ᱦᱳᱭ, ᱵᱟᱛᱷᱨᱩᱢ ᱦᱚᱸ ᱵᱟᱝ ᱥᱟᱯᱷᱟᱭᱟ᱾ ᱠᱟᱹᱴᱤᱡ ᱪᱩᱞᱩᱝ ᱥᱚᱫᱟᱲ, ᱟᱢ ᱞᱮᱠᱟ ᱡᱚᱸᱫᱽᱨᱟ ᱦᱚᱲ ᱫᱚ ᱵᱟᱝ ᱠᱟᱹᱱᱟᱹᱧ᱾ ᱧᱮᱞᱟ, ᱠᱟᱹᱴᱤᱡ ᱪᱩᱞᱩᱝ ᱠᱞᱤᱱ, ᱠᱟᱹᱴᱤᱡ ᱯᱷᱨᱮᱥᱱᱮᱥ, ᱱᱚᱣᱟ ᱫᱚ ᱯᱷᱨᱮᱥᱱᱮᱥ ᱞᱟᱹᱜᱤᱫ ᱫᱚᱦᱚᱭ ᱜᱮᱭᱟ᱾ ᱚᱱᱟ ᱢᱟ ᱵᱟᱲᱟᱭ ᱜᱮ, ᱠᱤᱱᱛᱩ ᱩᱱᱟᱹᱜ ᱫᱤᱱ ᱠᱷᱚᱱ ᱢᱟ ᱵᱟᱝ ᱯᱷᱨᱮᱥᱱᱮᱥ ᱮᱫ ᱛᱟᱦᱮᱱ, ᱛᱮᱦᱮᱧ ᱜᱮ ᱩᱞᱴᱟᱹ ᱜᱮ᱾ ᱳᱦᱳ, ᱤᱱᱟᱹᱜ ᱫᱤᱱ ᱢᱟᱱᱮ ᱧᱮᱞ ᱜᱮᱭᱟ᱾ ᱟᱫᱚ ᱠᱚᱨᱟᱣ ᱞᱮᱠᱷᱟᱱ ᱦᱚᱸ ᱵᱮᱥ, ᱵᱟᱝ ᱠᱚᱨᱟᱣ ᱞᱮᱠᱷᱟᱱ ᱦᱚᱸ ᱵᱮᱥ, ᱢᱟᱱᱮ ᱠᱷᱟᱨᱟᱯ᱾ ᱟᱪᱪᱷᱟ᱾ ᱚᱱᱠᱟ ᱫᱚ ᱵᱟᱝ ᱩᱭᱦᱟᱹᱨ ᱞᱤᱧ᱾ ᱟᱪᱪᱷᱟ᱾ ᱦᱮᱸ᱾ ᱫᱩᱞᱟᱹᱲ ᱡᱤᱱᱤᱥ ᱜᱮ ᱵᱟᱹᱪᱩᱜ᱾ ᱡᱚᱢ ᱵᱟᱲᱟ ᱠᱚ ᱠᱚᱢᱯᱞᱤᱴ ᱠᱟᱛᱮ ᱱᱤᱛᱚᱜ ᱠᱟᱹᱢᱤ ᱪᱟᱞᱟᱜ ᱠᱟᱱᱟ᱾ ᱦᱮᱱᱟᱝ ᱢᱤᱫ ᱡᱮᱠᱷᱟ ᱥᱮᱱᱴ ᱠᱚ ᱞᱟᱜᱟ ᱠᱟᱛᱮ ᱪᱟᱞᱟᱣ ᱞᱮᱱᱟᱭ, ᱟᱵᱟᱨ ᱱᱤᱭᱟᱹ ᱡᱮᱠᱷᱟ ᱟᱨ ᱢᱤᱫ ᱡᱮᱠᱷᱟ ᱞᱟᱜᱟᱜᱼᱟᱭ᱾ ᱟᱨᱮ ᱵᱟᱞ ᱵᱟᱞᱟ, ᱟᱹᱰᱤ ᱜᱟᱱ ᱵᱟᱞ ᱵᱟᱞᱟᱜ ᱠᱟᱹᱱᱟᱹᱧ ᱥᱮ᱾ ᱚ, ᱱᱚᱝᱠᱟ ᱢᱟ ᱛᱤᱥ ᱦᱚᱸ ᱵᱟᱝ ᱧᱮᱞ ᱜᱮ᱾ ᱛᱮᱦᱮᱧ ᱪᱮᱫᱟᱜ ᱟᱞᱜᱟ ᱜᱮ ᱧᱮᱞᱮᱫ ᱢᱤᱭᱟᱹᱧ? ᱵᱟᱥ᱾ ᱵᱷᱚᱜᱚᱵᱟᱱ᱾ ᱪᱮᱫ ᱢᱮᱛᱟᱭ ᱱᱩᱭ ᱠᱩᱲᱤ ᱜᱤᱫᱽᱨᱟᱹ? ᱪᱮᱫ ᱦᱤᱲᱤᱧ ᱠᱮᱜᱼᱟᱢ? ᱪᱮᱫ ᱦᱤᱲᱤᱧ ᱠᱮᱜᱼᱟᱢ ᱟᱵᱟᱨ? ᱪᱮᱫ ᱠᱚ ᱦᱤᱲᱤᱧ ᱠᱮᱜᱼᱟᱢ? ᱠᱟᱬᱟ ᱜᱮᱫᱚᱧ᱾ ᱴᱷᱤᱠ ᱜᱮᱭᱟ ᱛᱟᱦᱞᱮ, ᱴᱟᱴᱟ, ᱵᱟᱭ ᱵᱟᱭ, ᱟᱵᱟᱨ ᱫᱮᱠᱷᱟᱜ ᱟᱵᱚᱱ ᱱᱟᱦᱟᱜ ᱛᱟᱨᱟᱥᱤᱧ᱾ ᱟᱨ ᱱᱚᱣᱟ ᱪᱮᱱ ᱢᱟ ᱵᱟᱝ ᱞᱟᱜᱟ ᱞᱮᱭᱟ᱾ ᱢᱟᱱᱟ, ᱢᱟᱱᱟ᱾ ᱴᱟᱴᱟ᱾ ᱴᱟᱴᱟ᱾ ᱠᱟᱹᱢᱤ ᱠᱷᱚᱱ ᱨᱩᱣᱟᱹᱲ ᱦᱮᱡ ᱠᱟᱱᱟᱭ ᱟᱨ ᱟᱡᱟᱜ ᱠᱟᱹᱢᱤ ᱪᱷᱩᱴᱟᱹᱣ ᱠᱟᱱᱟ, ᱚᱲᱟᱜ ᱨᱮᱱᱟᱜ ᱠᱟᱹᱢᱤ᱾ ᱤᱧ ᱠᱟᱹᱴᱤᱡ ᱪᱩᱞᱩᱝ ᱜᱚᱲᱚ ᱠᱟᱫᱤᱧ, ᱱᱚᱣᱟ ᱠᱚ ᱥᱩᱲ ᱟᱠᱟᱫᱤᱧ᱾ ᱟᱫᱚ ᱩᱱᱤ ᱢᱮᱨᱤᱱᱮᱴ ᱮᱫᱟᱭ ᱱᱤᱛᱚᱜ᱾ ᱛᱚ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱦᱩᱭᱩᱜ ᱞᱟᱹᱜᱤᱫ᱾ ᱪᱤᱠᱮᱱ ᱯᱚᱠᱚᱲᱟ, ᱱᱚᱣᱟ ᱫᱚ ᱥᱳᱱᱟ ᱥᱯᱮᱥᱟᱞ ᱪᱤᱠᱮᱱ ᱯᱚᱠᱚᱲᱟ᱾ ᱱᱚᱣᱟ ᱨᱮᱱᱟᱜ ᱨᱮᱥᱤᱯᱤ ᱫᱚ ᱚᱞᱨᱮᱰᱤ ᱢᱮᱱᱟᱜᱼᱟ, ᱟᱯᱮ ᱚᱸᱰᱮ ᱪᱮᱠ ᱫᱟᱲᱮᱭᱟᱜᱼᱟ ᱯᱮ, ᱰᱤᱥᱠᱨᱤᱯᱥᱚᱱ ᱵᱚᱠᱥ ᱨᱮ ᱮᱢᱚᱜ ᱟᱹᱧ ᱱᱟ ᱵᱟᱝᱠᱷᱟᱱ᱾ ᱟᱨ ᱯᱮᱭᱟ ᱵᱤᱞᱤ ᱟᱹᱜᱩ ᱞᱮᱜᱼᱟ, ᱚᱱᱟ ᱵᱷᱤᱛᱤᱨ ᱨᱮ ᱤᱧ ᱢᱤᱫᱴᱟᱝ ᱡᱚᱢ ᱦᱩᱭ ᱠᱟᱹᱧ, ᱟᱡ ᱢᱤᱫᱴᱟᱝ ᱵᱷᱟᱡᱟ ᱠᱟᱛᱮ ᱮᱢ ᱞᱮᱫᱤᱧ, ᱟᱨ ᱱᱤᱛᱚᱜ ᱠᱚᱢᱚᱜ ᱠᱟᱱᱟᱭ᱾ ᱦᱩᱭᱩᱜᱼᱟ ᱥᱮ? ᱦᱮᱸ᱾ ᱵᱟᱝ ᱦᱩᱭ ᱞᱮᱠᱷᱟᱱ ᱠᱟᱹᱴᱤᱡ ᱪᱩᱞᱩᱝ ᱫᱟᱜ ᱢᱮᱥᱟᱭ ᱢᱮ ᱱᱟᱦᱟᱜ᱾ ᱮᱠᱪᱩᱭᱮᱞᱤ ᱢᱟᱲᱟᱝ ᱫᱚ ᱵᱤᱞᱤ ᱡᱟᱹᱥᱛᱤ ᱢᱮᱥᱟ ᱞᱮ, ᱚᱱᱟ ᱠᱷᱟᱹᱛᱤᱨ ᱢᱟᱱᱮ ᱫᱟᱜ ᱫᱟᱜ ᱪᱟᱵᱟ ᱞᱮᱱᱟ᱾ ᱱᱤᱭᱟᱹ ᱵᱟᱨ ᱫᱚ ᱵᱤᱞᱤ ᱠᱚᱢ ᱜᱮ ᱛᱟᱦᱮᱱᱟ᱾ ᱵᱤᱞᱤ ᱫᱚ ᱮᱠᱪᱩᱭᱮᱞᱤ ᱢᱮᱥᱟ ᱞᱮᱠᱷᱟᱱ ᱚᱱᱟ ᱠᱨᱤᱥᱯᱤ ᱦᱚᱪᱚᱭᱟ᱾ ᱚ᱾ ᱛᱚ ᱪᱚᱞᱚ ᱱᱩᱭ ᱠᱟᱹᱴᱤᱡ ᱜᱚᱲᱚ ᱟᱭ ᱞᱟᱹᱜᱤᱫ, ᱠᱟᱹᱴᱤᱡ ᱠᱟᱹᱴᱤᱡ, ᱵᱟᱠᱷᱟᱱ ᱮᱠᱞᱟ ᱛᱮᱫᱚ ᱵᱟᱭ ᱫᱟᱲᱮᱭᱟᱜᱼᱟᱭ ᱱᱟᱦᱟᱜ᱾ ᱱᱟ? ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱢᱟᱠᱷᱟ ᱠᱟᱛᱮ ᱫᱚᱦᱚ ᱠᱟᱜ᱾ ᱱᱚᱣᱟ ᱱᱤᱛᱚᱜ ᱰᱷᱟᱠᱟ ᱠᱟᱛᱮ ᱫᱚᱦᱚ ᱠᱟᱜ ᱤᱧ ᱱᱟᱦᱟᱜ 10 ᱢᱤᱱᱤᱴ ᱜᱟᱱ ᱯᱷᱨᱤᱡᱽ ᱨᱮ, ᱵᱟᱠᱷᱟᱱ ᱟᱫᱷᱟ ᱜᱷᱚᱱᱴᱟ ᱜᱟᱱ ᱫᱚᱦᱚ ᱠᱟᱜ ᱤᱧ, ᱛᱟᱨᱯᱚᱨᱮ ᱪᱷᱟᱠᱟᱭᱟ ᱱᱟᱦᱟᱜ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱠᱷᱚᱱ ᱜᱮ ᱛᱚ ᱧᱮᱞᱮᱫ ᱟᱯᱮ ᱡᱮ ᱠᱟᱹᱴᱤᱡ ᱛᱳᱲ ᱡᱷᱳᱲ ᱨᱮ ᱢᱮᱱᱟᱜ ᱞᱤᱧᱟ᱾ ᱟᱨ ᱦᱮᱱᱟᱝ ᱠᱷᱚᱱ ᱜᱮ ᱞᱟᱹᱭ ᱠᱟᱜ ᱯᱮᱭᱟᱞᱤᱧ ᱡᱮ ᱦᱚᱭ ᱯᱮᱲᱟ ᱦᱤᱡᱩᱜ ᱠᱟᱱᱟ ᱠᱚ, ᱮᱠᱪᱩᱭᱮᱞᱤ ᱤᱧ ᱢᱟᱢᱩ, ᱦᱟᱛᱚᱢ ᱟᱨ ᱥᱟᱶᱛᱮ ᱵᱳᱱ ᱦᱤᱡᱩᱜ ᱠᱟᱱᱟ ᱠᱚ᱾ ᱛᱚ ᱯᱞᱮᱱ ᱱᱚᱝᱠᱟ ᱛᱟᱦᱮᱸ ᱞᱮᱱᱟ, ᱢᱟᱢᱩ ᱟᱨ ᱢᱟᱢᱤ ᱫᱚ ᱛᱮᱦᱮᱧ ᱫᱚ ᱱᱚᱰᱮ ᱵᱟᱹᱠᱤᱱ ᱵᱟᱥᱟ ᱠᱮᱭᱟ ᱠᱤᱱ ᱦᱩᱱᱟᱹᱝ, ᱩᱱᱠᱤᱱ ᱫᱚ ᱵᱟᱞᱮᱥᱚᱨ ᱥᱴᱮᱥᱚᱱ ᱨᱮ ᱟᱬᱜᱚ ᱠᱟᱛᱮ ᱟᱨ ᱥᱟᱢᱟᱝ ᱨᱮᱜᱮ ᱥᱮᱱ ᱞᱮᱠᱷᱟᱱ ᱜᱮ ᱵᱚᱥ ᱥᱴᱮᱱᱰ᱾ ᱛᱚ ᱵᱚᱥ ᱨᱮ ᱵᱚᱥ ᱫᱮᱡ ᱠᱟᱛᱮ ᱵᱟᱨᱤᱯᱟᱫᱟ ᱥᱮᱱ ᱨᱮᱱᱟᱜ ᱯᱞᱮᱱ ᱛᱟᱦᱮᱸ ᱞᱮᱱᱟ, ᱟᱨ ᱢᱟᱹᱭ ᱫᱚ ᱛᱮᱦᱮᱧ ᱟᱹᱞᱤᱧ ᱴᱷᱮᱱ ᱜᱮ ᱛᱟᱦᱮᱸ ᱨᱮᱱᱟᱜ ᱯᱞᱮᱱ ᱛᱟᱦᱮᱸ ᱞᱮᱱᱟ᱾ ᱢᱮᱱᱠᱷᱟᱱ ᱩᱱᱠᱩᱣᱟᱜ ᱴᱨᱮᱱ ᱮᱢᱚᱱ ᱜᱮ ᱞᱮᱴ ᱛᱟᱦᱮᱸ ᱞᱮᱱᱟ ᱡᱮ ᱚᱠᱟ ᱱᱤᱛᱚᱜ ᱵᱟᱨᱤᱯᱟᱫᱟ ᱪᱟᱞᱟᱜ ᱨᱮᱱᱟᱜ ᱵᱟᱥ ᱛᱟᱦᱮᱸ ᱞᱮᱱᱟ, ᱚᱱᱟ ᱵᱟᱥ ᱫᱚ ᱢᱤᱥ ᱠᱮᱭᱟ ᱠᱚ᱾ ᱛᱚ ᱚᱱᱟ ᱠᱷᱟᱹᱛᱤᱨ ᱛᱮ ᱯᱞᱮᱱ ᱪᱮᱧᱡᱽ, ᱱᱤᱛᱚᱜ ᱡᱷᱚᱛᱚ ᱦᱚᱲ ᱠᱚᱜᱮ ᱟᱹᱞᱤᱧ ᱴᱷᱮᱱ ᱵᱟᱥᱟᱜ ᱟᱠᱚ ᱱᱟᱦᱟᱜ᱾ ᱛᱚ ᱟᱹᱰᱤ ᱨᱟᱹᱥᱠᱟᱹ ᱨᱮ ᱢᱮᱱᱟᱹᱧ, ᱟᱹᱰᱤ ᱮᱠᱥᱟᱭᱤᱴᱢᱮᱱᱴ ᱨᱮ ᱢᱮᱱᱟᱹᱧ᱾ ᱛᱚ ᱥᱳᱱᱟ ᱫᱚ ᱱᱤᱛᱚᱜ ᱥᱮᱱ ᱦᱩᱭᱱᱟᱭ ᱡᱷᱚᱛᱚ ᱦᱚᱲ ᱟᱹᱜᱩ᱾ ᱯᱨᱚᱛᱷᱚᱢ ᱫᱚ ᱵᱚᱱᱩ ᱟᱨ ᱢᱟᱢᱤ ᱟᱹᱜᱩᱭᱟᱠᱤᱱ ᱱᱟᱦᱟᱜ, ᱛᱟᱨᱯᱚᱨ ᱢᱟᱢᱟ ᱟᱹᱜᱩ ᱠᱟᱛᱮ ᱦᱤᱡᱩᱜ ᱟᱭ ᱱᱟᱦᱟᱜ᱾ ᱟᱨ ᱤᱧ ᱫᱚ ᱠᱟᱹᱴᱤᱡ ᱪᱩᱞᱩᱝ ᱚᱱᱟ ᱡᱮ ᱯᱨᱤᱯᱟᱨᱮᱥᱚᱱ ᱠᱚᱨᱟᱣ ᱞᱮᱜᱼᱟᱭ ᱥᱳᱱᱟ ᱪᱤᱠᱮᱱ ᱯᱚᱠᱚᱲᱟ ᱞᱟᱹᱜᱤᱫ, ᱥᱳᱱᱟ ᱢᱟ ᱵᱷᱟᱹᱵᱤ ᱞᱮ ᱟᱡ ᱜᱮ ᱵᱮᱱᱟᱭ, ᱢᱮᱱᱠᱷᱟᱱ ᱱᱤᱛᱚᱜ ᱠᱟᱹᱴᱤᱡ ᱩᱱᱤᱭᱟᱜ ᱪᱟᱯ ᱵᱟᱲᱦᱟᱭᱮᱱᱟ, ᱛᱚ ᱚᱱᱟ ᱢᱮᱨᱤᱱᱮᱴ ᱠᱟᱛᱮ ᱢᱟ ᱫᱚᱦᱚ ᱠᱟᱭ, ᱱᱤᱛᱚᱜ ᱤᱧ ᱚᱱᱟ ᱪᱷᱟᱸᱠᱟᱭᱤᱧ ᱱᱟᱦᱟᱜ᱾ ᱟᱨ ᱤᱧ ᱦᱚᱸ ᱟᱹᱰᱤ ᱮᱠᱥᱟᱭᱤᱴᱢᱮᱱᱴ ᱨᱮ ᱢᱮᱱᱟᱹᱧ ᱱᱟᱦᱟᱜ, ᱟᱯᱮ ᱥᱟᱞᱟᱜ ᱥᱮᱭᱟᱨ ᱯᱮᱭᱟᱹᱧ ᱱᱟᱦᱟᱜ᱾ ᱟᱯᱮ ᱢᱟ ᱧᱮᱞ ᱟᱠᱟᱫ ᱯᱮ ᱢᱟᱲᱟᱝ ᱠᱷᱚᱱ ᱜᱮ, ᱟᱨ ᱡᱚᱠᱷᱚᱱ ᱢᱟᱢᱟ ᱚᱲᱟᱜ ᱨᱮ ᱥᱮᱱ ᱞᱮᱱᱟᱞᱮ ᱠᱤ ᱢᱟᱢᱟ ᱢᱟᱢᱤ ᱢᱟ ᱧᱮᱞ ᱟᱠᱟᱫᱮᱭᱟ ᱯᱮ, ᱛᱟᱦᱚᱸ ᱦᱮᱡ ᱞᱮᱠᱷᱟᱱ ᱟᱨ ᱢᱤᱫ ᱡᱟᱭᱜᱟ ᱟᱯᱮ ᱥᱟᱞᱟᱜ ᱤᱱᱴᱨᱳᱰᱤᱭᱩᱥ ᱦᱚᱪᱚ ᱯᱮᱭᱟᱹᱧ ᱱᱟᱦᱟᱜ᱾ ᱛᱚ ᱪᱚᱞᱚ᱾ ᱪᱮᱫ ᱞᱮᱠᱟᱭ ᱯᱮ? ᱱᱩᱭᱟᱜ ᱯᱞᱟᱱ ᱨᱮ ᱵᱟᱝ ᱛᱟᱦᱮᱸ ᱞᱮᱱᱟ ᱟᱨ ᱡᱚᱵᱚᱨᱫᱚᱥᱛᱤ, ᱢᱟᱱᱮ, ᱦᱳᱭ, ᱯᱩᱨᱟᱹ ᱥᱚᱨᱯᱨᱟᱭᱤᱡᱽ ᱮᱢᱟ ᱠᱟᱫᱤᱧᱟ, ᱤᱧ ᱜᱮ ᱥᱚᱠ ᱨᱮ ᱦᱟᱨᱴ ᱮᱴᱟᱠ ᱦᱚᱪᱚᱧ ᱠᱟᱱᱟᱭ᱾ ᱟᱫᱚ ᱱᱩᱠᱤᱱ ᱦᱚᱸ ᱵᱟᱹᱠᱤᱱ ᱨᱮᱵᱮᱱ ᱠᱟᱱ ᱛᱟᱦᱮᱸᱫ᱾ ᱛᱟᱦᱞᱮ ᱫᱟᱫᱟ ᱡᱚᱠᱷᱚᱱ ᱦᱤᱡᱩᱜ ᱠᱟᱱ ᱠᱷᱟᱱ ᱠᱷᱮᱞ ᱟᱞᱮ, ᱟᱞᱮ ᱢᱟ᱾ ᱢᱟᱹᱭ ᱨᱟᱹᱥᱠᱟᱹ ᱪᱮᱫ ᱞᱮᱠᱟ? ᱟᱫᱚ ᱢᱮᱱᱟ, "ᱪᱚ ᱥᱮ ᱵᱟᱵᱟ᱾" ᱵᱟᱵᱟ ᱤᱧ ᱠᱷᱟᱱ ᱞᱟᱥᱴ ᱠᱷᱮᱞᱟᱭ᱾ ᱪᱟᱞᱟᱜ ᱯᱮ ᱧᱮᱞ ᱟᱹᱜᱩᱭ ᱛᱟᱭᱟ᱾ ᱟᱢ ᱧᱩᱭᱟᱢ? ᱯᱩᱨᱟᱹ ᱵᱟᱞᱵᱟᱞᱟ ᱪᱟᱵᱟ ᱟᱠᱟᱱᱟ, ᱚᱱᱮ ᱧᱮᱞ ᱫᱟᱲᱮᱭᱟᱜ ᱠᱟᱱᱟ ᱯᱮ᱾ ᱦᱳᱭ, ᱮᱠᱪᱩᱭᱮᱞᱤ ᱫᱟᱠᱟ ᱵᱟᱹᱭᱥᱟᱹᱣ ᱦᱩᱭ ᱠᱟᱹᱧ, ᱱᱚᱰᱮ ᱵᱟᱨᱭᱟ ᱨᱮ ᱫᱟᱠᱟ ᱵᱟᱹᱭᱥᱟᱹᱣ ᱠᱟᱹᱧ, ᱟᱨ ᱱᱚᱜᱼᱚᱭ ᱟᱹᱜᱩ ᱠᱟᱭ ᱪᱤᱠᱮᱱ᱾ ᱥᱮᱬᱟ ᱰᱮᱠᱪᱤ ᱵᱟᱝ ᱚᱰᱚᱠ ᱞᱮᱜᱼᱟ? ᱱᱚᱜᱼᱚᱭ ᱥᱤᱢ ᱡᱤᱞ ᱢᱮᱱᱟᱜᱼᱟ, ᱱᱤᱛᱚᱜ ᱱᱚᱣᱟ ᱯᱷᱨᱮᱥ ᱠᱟᱛᱮ ᱟᱹᱨᱩᱵ ᱦᱩᱭᱩᱜᱼᱟ, ᱟᱹᱨᱩᱵ ᱠᱟᱛᱮ ᱛᱟᱨᱯᱚᱨ ᱪᱚᱸᱫᱟ ᱦᱩᱭᱩᱜᱼᱟ᱾ ᱟᱨ ᱡᱷᱚᱛᱚ ᱦᱚᱲ ᱪᱟᱞᱟᱣ ᱠᱟᱱᱟ ᱠᱚ ᱪᱷᱟᱫᱽ ᱪᱚᱴ ᱨᱮ᱾ ᱮᱛᱚ ᱩᱫᱽᱜᱟᱹᱨ ᱵᱩᱡᱷᱟᱹᱜ ᱠᱟᱱᱟ ᱛᱮᱦᱮᱧ, ᱢᱟᱱᱮ ᱫᱟᱜ ᱡᱟᱹᱯᱩᱫ ᱫᱤᱱ ᱠᱟᱱᱟ ᱥᱮ ᱩᱫᱽᱜᱟᱹᱨ ᱫᱤᱱ ᱠᱟᱱᱟ, ᱵᱷᱚᱜᱚᱵᱟᱱ ᱜᱮ ᱵᱟᱰᱟᱭᱟ᱾ ᱟᱨ ᱱᱩᱭ ᱦᱚᱸ ᱪᱟᱞᱟᱜ ᱞᱟᱹᱜᱤᱫ ᱱᱟᱦᱟᱜ᱾ ᱛᱚ ᱟᱢ ᱦᱚᱸ ᱪᱟᱞᱟᱜ ᱟᱢ ᱛᱚ? ᱦᱳᱭ᱾ ᱛᱚ ᱟᱯᱮ ᱪᱟᱞᱟᱜ ᱯᱮ ᱪᱮᱛᱟᱱ ᱨᱮ, ᱤᱧ ᱯᱩᱨᱟᱹ ᱠᱚᱢᱯᱞᱤᱴ ᱠᱟᱛᱮ ᱦᱚᱦᱚ ᱟᱯᱮᱭᱟᱹᱧ ᱱᱟᱦᱟᱜ, ᱴᱷᱤᱠ ᱜᱮᱭᱟ? ᱴᱷᱤᱠ᱾ ᱰᱟᱱ᱾ ᱟᱢ ᱫᱚ ᱛᱤᱱᱟᱹᱜ ᱫᱟᱠᱟ ᱟᱹᱭᱩᱵ ᱡᱟᱹᱥᱛᱤ ᱦᱟᱛᱟᱣ ᱠᱮᱜᱼᱟᱢ ᱫᱟᱠᱟ? ᱮᱛᱚ ᱡᱟᱹᱥᱛᱤ ᱫᱟᱠᱟ ᱠᱚ ᱠᱷᱟᱭᱟ᱾ ᱦᱮᱸ? ᱩᱱᱟᱹᱜ ᱡᱟᱹᱥᱛᱤ ᱫᱟᱠᱟ ᱡᱟᱦᱟᱸᱭ ᱡᱚᱢ ᱜᱮᱭᱟ᱾ ᱮᱭ, ᱤᱱᱟᱹᱜ ᱫᱟᱠᱟ ᱮᱢᱟ ᱫᱮᱭᱟ ᱯᱮ? ᱱᱤᱱᱟᱹᱜ ᱜᱮ, ᱵᱟᱨᱭᱟ ᱦᱚᱸ᱾ ᱡᱟ ᱥᱤᱵᱤᱞ ᱩᱛᱩ ᱟᱠᱟᱫᱼᱟ, ᱱᱟᱭᱟ ᱥᱴᱟᱭᱤᱞ ᱮᱠᱫᱚᱢ ᱡᱚᱢ ᱦᱩᱭᱩᱜ ᱠᱟᱱᱟ᱾ ᱫᱮᱥᱤ ᱥᱴᱟᱭᱤᱞ᱾ ᱫᱮᱥᱤ ᱥᱤᱢ ᱞᱮᱠᱟ ᱵᱩᱡᱷᱟᱹᱣ ᱦᱚᱪᱚᱭᱮᱫ ᱠᱚᱣᱟ᱾ ᱵᱟᱝ, ᱵᱷᱟᱹᱜᱤ ᱦᱩᱭ ᱠᱟᱱᱟ᱾ ᱡᱚᱢ ᱵᱟᱲᱟ ᱠᱚ ᱠᱚᱢᱯᱞᱤᱴ ᱠᱟᱛᱮ ᱡᱷᱚᱛᱚ ᱡᱟᱹᱯᱤᱫ ᱦᱩᱭ ᱠᱟᱜᱼᱟ ᱠᱚ, ᱠᱷᱟᱹᱞᱤ ᱱᱩᱭ ᱵᱟᱹᱜᱤ ᱠᱟᱛᱮ᱾ ᱱᱩᱭ ᱧᱮᱞ ᱫᱟᱲᱮᱭᱟᱜ ᱠᱟᱱᱟ ᱯᱮ, ᱮᱠᱷᱚᱱᱳ ᱯᱷᱳᱱ ᱨᱮᱜᱮ ᱵᱤᱡᱤ ᱜᱮᱭᱟᱭ, ᱢᱳᱵᱟᱭᱤᱞ ᱜᱷᱟᱱᱴᱟᱭᱮᱫᱟᱭ᱾ ᱟᱨ ᱱᱩᱭ ᱫᱚ ᱡᱟᱹᱯᱤᱫ ᱦᱩᱭ ᱠᱟᱜᱼᱟᱭ, ᱢᱟᱢᱟ ᱛᱤᱠᱤᱱ ᱦᱚᱸ ᱡᱟᱹᱯᱤᱫ ᱦᱩᱭ ᱠᱟᱜᱼᱟ ᱠᱤᱱ, ᱟᱨ ᱱᱩᱭ ᱢᱤᱫᱴᱟᱝ ᱠᱚᱭᱚᱜ ᱠᱟᱭ, ᱟᱹᱣᱨᱤ ᱡᱟᱹᱯᱤᱫᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱴᱟ ᱱᱚᱰᱮ ᱜᱮ ᱢᱩᱪᱟᱹᱫ ᱟᱹᱞᱤᱧ ᱱᱟᱦᱟᱜ᱾ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱡᱩᱫᱤ ᱠᱩᱥᱤ ᱠᱷᱟᱱ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱵᱟᱯᱨᱮ, ᱦᱳᱭ, ᱚᱱᱟ ᱢᱟ ᱞᱟᱹᱭ ᱦᱤᱲᱤᱧ ᱟᱠᱟᱫᱟᱹᱧ᱾ ᱮᱠᱪᱩᱭᱮᱞᱤ, ᱚᱱᱟ ᱢᱟ ᱵᱟᱰᱟᱭ ᱞᱮᱭᱟ ᱯᱮ, ᱤᱧ ᱞᱟᱹᱭ ᱠᱟᱜ ᱯᱮᱭᱟᱹᱧ ᱚᱠᱚᱭ ᱠᱚ ᱦᱮᱡ ᱨᱮᱱᱟᱜ ᱠᱟᱛᱷᱟ ᱛᱟᱦᱮᱸ ᱞᱮᱱᱟ᱾ ᱱᱩᱭᱟᱜ ᱦᱮᱡ ᱨᱮᱱᱟᱜ ᱠᱟᱛᱷᱟ ᱢᱟ ᱤᱧ ᱦᱚᱸ ᱵᱟᱝ ᱵᱟᱰᱟᱭ ᱞᱮᱭᱟᱹᱧ, ᱩᱞᱴᱟᱹ ᱜᱮ ᱥᱟᱨᱯᱨᱟᱭᱤᱡᱽ ᱟᱠᱟᱫᱤᱧᱟᱭ᱾ ᱤᱧ ᱫᱚ ᱵᱷᱟᱹᱵᱤ ᱞᱮᱭᱟᱹᱧ ᱱᱩᱭ ᱮᱠᱞᱟ ᱜᱮ ᱦᱤᱡᱩᱜ ᱟᱭ ᱱᱟᱦᱟᱜ᱾ ᱛᱚ ᱪᱚᱞᱚ, ᱵᱮᱥ ᱜᱮ ᱵᱩᱡᱷᱟᱹᱣ ᱠᱮᱜ ᱟᱹᱧ ᱦᱮᱡ ᱮᱱᱟ᱾ ᱩᱱᱤ ᱰᱤᱥᱴᱟᱵᱚᱜ ᱠᱟᱱᱟ᱾ ᱛᱚ ᱪᱚᱞᱚ, ᱵᱮᱥ ᱜᱮ ᱵᱩᱡᱷᱟᱹᱣ ᱠᱮᱜ ᱟᱹᱧ, ᱩᱱᱤ ᱦᱮᱡ ᱮᱱᱟᱭ, ᱢᱟᱱᱮ ᱯᱷᱟᱥᱴ ᱴᱟᱭᱤᱢ ᱩᱱᱤ ᱫᱚ᱾ ᱛᱚ ᱪᱚᱞᱚ, ᱥᱟᱹᱜᱩᱱ ᱧᱤᱫᱟᱹ ᱞᱟᱹᱭ ᱠᱟᱜ ᱢᱮ᱾ ᱥᱟᱹᱜᱩᱱ ᱧᱤᱫᱟᱹ᱾ ᱴᱟᱴᱟ᱾ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱜᱟᱯᱟ ᱠᱷᱚᱱ ᱵᱮᱥ ᱵᱮᱥ ᱵᱷᱤᱰᱤᱭᱳ ᱦᱤᱡᱩᱜᱼᱟ, ᱟᱨ ᱜᱟᱯᱟ ᱠᱷᱚᱱ ᱟᱹᱞᱤᱧᱟᱜ ᱵᱞᱚᱜ ᱨᱮ ᱱᱩᱭ ᱢᱤᱫ ᱥᱚᱯᱛᱟ ᱜᱟᱱ ᱱᱤᱛᱚᱜ ᱧᱮᱞ ᱫᱟᱲᱮᱭᱟᱜ ᱯᱮ ᱱᱟᱦᱟᱜ᱾ ᱛᱚ ᱪᱚᱞᱚ, ᱫᱮᱠᱷᱟ ᱟᱵᱚᱱᱟ ᱜᱟᱯᱟ᱾ ᱴᱟᱴᱟ᱾ ᱟᱨ ᱛᱟᱦᱞᱮ